ᱥᱚᱨᱚᱥᱚᱛᱤ ᱯᱩᱡᱟᱹᱭ ᱫᱟᱯᱮ, ᱩᱱᱠᱩ ᱫᱚ ᱟᱵᱚᱣᱟᱜ ᱫᱚ ᱥᱚᱨᱚᱥᱚᱛᱤ ᱵᱚᱸᱜᱟ ᱫᱚ ᱟᱵᱚ ᱫᱚ ᱵᱟᱭ ᱜᱚᱝ ᱵᱚᱱᱟ᱾ ᱟᱵᱚ ᱫᱚ ᱫᱤᱠᱩ ᱥᱠᱩᱞ ᱨᱮ ᱯᱟᱲᱦᱟᱣ ᱠᱟᱛᱮ ᱦᱤᱱᱫᱩ ᱫᱷᱚᱨᱚᱢ ᱨᱮᱱᱟᱜ ᱢᱤᱫᱴᱟᱝ ᱚᱨᱥᱚᱝ ᱨᱮ ᱟᱵᱚ ᱵᱚᱱ ᱥᱟᱹᱛᱩᱜ ᱟᱠᱟᱱ ᱨᱮᱦᱚᱸ, ᱢᱮᱱᱠᱷᱟᱱ ᱟᱵᱚ ᱫᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱜᱮ ᱟᱵᱚ ᱵᱤᱫᱽᱫᱟᱹ, ᱜᱮᱭᱟᱱ, ᱵᱤᱫᱽᱫᱟᱹ, ᱫᱷᱚᱱ, ᱫᱷᱚᱨᱚᱢ ᱮᱢᱚᱜ ᱟᱠᱚ᱾ ᱛᱚ ᱚᱱᱟ ᱞᱮᱠᱟᱛᱮ ᱟᱵᱚ ᱢᱩᱨᱛᱤ ᱯᱩᱡᱟᱹ ᱨᱮ ᱵᱟᱵᱚᱱ ᱥᱮᱱᱚᱜᱼᱟ᱾ ᱱᱩᱭ ᱫᱚ ᱮᱴᱟᱜ ᱮᱸᱜᱟ ᱨᱮᱱ, ᱮᱴᱟᱜ ᱦᱚᱲ ᱨᱮᱱ ᱮᱸᱜᱟᱛ ᱠᱟᱱᱟᱭ, ᱩᱱᱤ ᱫᱚ ᱟᱵᱚ ᱫᱚ ᱵᱟᱭ ᱟᱯᱱᱟᱨ ᱫᱟᱲᱮᱭᱟᱵᱚᱱᱟ᱾ ᱛᱚ ᱟᱵᱚ ᱱᱚᱣᱟ ᱟᱵᱚ ᱥᱚᱨᱚᱥᱚᱛᱤ ᱯᱩᱡᱟᱹ ᱥᱮ ᱟᱵᱚᱣᱟᱜ ᱠᱟᱨᱛᱤᱠ ᱯᱩᱡᱟᱹ ᱥᱮ ᱠᱟᱹᱞᱤ ᱯᱩᱡᱟᱹ ᱥᱮ ᱞᱚᱠᱠᱷᱤ ᱯᱩᱡᱟᱹ, ᱥᱚᱨᱚᱥᱚᱛᱤ ᱥᱮ ᱫᱩᱨᱜᱟᱹ ᱯᱩᱡᱟᱹ ᱥᱮ ᱥᱤᱵ ᱯᱩᱡᱟᱹ, ᱩᱱᱠᱩ ᱥᱚᱸᱜᱮ ᱫᱚ ᱟᱵᱚᱣᱟᱜ ᱫᱚ ᱛᱩᱞᱩᱡ ᱫᱚ ᱵᱟᱹᱱᱩᱜᱼᱟ᱾ ᱠᱟᱛᱷᱟ ᱦᱩᱭᱩᱜ ᱠᱟᱱᱟ, ᱢᱟᱹᱱᱢᱤ ᱫᱚ ᱟᱵᱚ ᱫᱚ ᱤᱱᱠᱟᱹ ᱵᱟᱨ ᱛᱤ ᱵᱟᱨ ᱡᱟᱸᱜᱟᱱ ᱜᱮᱭᱟᱵᱚᱱ, ᱫᱷᱚᱨᱚᱢ ᱛᱮᱜᱮ ᱢᱟᱹᱱᱢᱤ ᱫᱚᱵᱚᱱ ᱦᱟᱹᱴᱤᱧ ᱟᱠᱟᱱᱟ᱾ ᱛᱟᱦᱚᱞᱮ ᱟᱵᱚ ᱫᱚ ᱟᱵᱚ ᱞᱮᱠᱟ, ᱩᱱᱠᱩ ᱫᱚ ᱩᱱᱠᱩ ᱞᱮᱠᱟ, ᱩᱱᱠᱩ ᱟᱵᱚ ᱴᱷᱮᱱ ᱵᱟᱵᱚᱱ ᱚᱨ ᱟᱹᱜᱩ ᱡᱚᱝᱟ᱾ ᱛᱚ ᱚᱱᱟ ᱞᱮᱠᱟᱛᱮ ᱟᱵᱚ ᱱᱚᱣᱟ ᱠᱚᱫᱚ ᱡᱚᱛᱷᱟᱛ ᱵᱟᱝ ᱠᱟᱱᱟ᱾ ᱤᱧ ᱫᱮᱥ ᱫᱤᱥᱚᱢ ᱨᱮᱱ ᱥᱟᱱᱟᱢ ᱦᱚᱲ ᱴᱷᱮᱱ ᱱᱚᱣᱟ ᱱᱮᱦᱚᱨᱤᱧ ᱫᱚᱦᱚᱭᱟ, ᱟᱵᱚ ᱥᱟᱱᱛᱟᱲ ᱡᱟᱹᱛᱤᱭᱟᱜ, ᱥᱟᱱᱛᱟᱲ ᱡᱮ ᱤᱱᱰᱤᱡᱤᱱᱟᱥᱱᱮᱥ ᱥᱟᱱᱛᱟᱲ ᱡᱟᱹᱛᱤᱭᱟᱜ ᱟᱯᱱᱟᱨ ᱫᱷᱚᱨᱚᱢ, ᱥᱚᱢᱟᱡᱽ, ᱥᱟᱶᱛᱟ ᱵᱮᱵᱚᱥᱛᱷᱟ ᱨᱮᱱ ᱦᱚᱲ ᱠᱟᱱᱟ ᱵᱚᱱ᱾ ᱱᱚᱣᱟ ᱫᱚᱦᱚᱭ ᱞᱟᱹᱜᱤᱫ ᱛᱮ ᱟᱵᱚ ᱫᱚ ᱟᱵᱚᱣᱟᱜ ᱨᱮᱜᱮ ᱵᱚᱱ ᱛᱟᱦᱮᱱᱟ᱾ ᱟᱵᱚ ᱵᱟᱵᱚᱱ ᱱᱚᱣᱟ ᱥᱚᱨᱚᱥᱚᱛᱤ ᱯᱩᱡᱟᱹᱭᱟ, ᱵᱟᱵᱚᱱ ᱫᱩᱨᱜᱟᱹ ᱯᱩᱡᱟᱹᱭᱟ, ᱵᱟᱵᱚᱱ ᱚᱱᱟ ᱞᱚᱠᱠᱷᱤ ᱯᱩᱡᱟᱹᱭᱟ, ᱵᱟᱵᱚᱱ ᱠᱟᱨᱛᱤᱠ ᱯᱩᱡᱟᱹᱭᱟ᱾ ᱠᱟᱨᱛᱤᱠ ᱠᱚ ᱜᱤᱰᱤ ᱟᱵᱚᱱ ᱠᱷᱟᱱ ᱫᱚ ᱱᱩᱠᱩ ᱫᱚ ᱜᱷᱟᱴ ᱨᱮᱵᱚᱱ ᱫᱩᱲᱩᱵ ᱜᱤᱰᱤ ᱦᱚᱴᱚ ᱠᱟᱠᱚᱣᱟ, ᱵᱟᱵᱚᱱ ᱵᱷᱟᱥᱟᱣ ᱠᱚᱣᱟ, ᱡᱮᱢᱚᱱ ᱫᱩᱲᱩᱵ ᱜᱤᱰᱤ ᱠᱟᱠᱚ, ᱪᱮᱫ ᱦᱚᱸ ᱵᱟᱝ ᱪᱤᱠᱟᱹᱜᱼᱟ᱾ ᱚᱱᱟ ᱢᱟᱱᱮ ᱯᱩᱛᱲᱟᱹ ᱠᱟᱱᱟ᱾ ᱢᱮᱱᱠᱷᱟᱱ ᱟᱵᱚ ᱥᱟᱱᱛᱟᱲ ᱫᱚ ᱟᱵᱚᱣᱟᱜ ᱨᱮᱵᱚᱱ ᱛᱟᱦᱮᱱᱟ, ᱵᱟᱠᱷᱟᱱ ᱫᱚ ᱟᱵᱚᱣᱟᱜ ᱡᱟᱹᱛᱤ ᱥᱚᱛᱛᱟ ᱪᱟᱵᱟᱜ ᱛᱟᱵᱚᱱᱟ᱾ ᱚᱱᱟᱛᱮ ᱱᱚᱣᱟ ᱡᱟᱦᱟᱸ ᱠᱟᱛᱷᱟ ᱵᱚᱱ ᱞᱟᱹᱭᱮᱫ ᱫᱚ, ᱚᱱᱟ ᱫᱚ ᱟᱵᱚᱣᱟᱜ ᱫᱚ ᱵᱟᱝ ᱠᱟᱱᱟ, ᱩᱱᱠᱩ ᱫᱚ ᱫᱤᱠᱩᱣᱟᱜ ᱠᱟᱱᱟ᱾ ᱱᱚᱜᱼᱚ ᱱᱚᱣᱟ ᱠᱟᱛᱷᱟ᱾